ᱢᱟᱪᱮᱛ ᱠᱚ, ᱡᱚᱛᱚ ᱜᱮ ᱵᱟᱝᱞᱟᱫᱮᱥ ᱯᱟᱦᱴᱟ ᱠᱷᱚᱱ ᱜᱩᱱᱢᱟᱱ ᱡᱚᱦᱟᱨ, ᱠᱟᱹᱴᱤᱡ ᱠᱚᱫᱚ ᱫᱩᱞᱟᱹᱲ ᱫᱩᱢ᱾ ᱛᱚ, ᱵᱟᱝᱞᱟ ᱫᱤᱥᱚᱢ ᱨᱮ ᱥᱟᱱᱛᱟᱲ ᱢᱮᱱᱟᱜ ᱞᱮᱭᱟ, ᱛᱤᱱᱟᱹᱜ ᱦᱚᱲ ᱯᱮ ᱵᱟᱲᱟᱭᱟ? ᱯᱨᱚᱛᱷᱚᱢ ᱤᱧᱟᱹᱜ ᱜᱮ ᱠᱩᱠᱞᱤ, ᱵᱟᱝᱞᱟ ᱫᱤᱥᱚᱢ ᱨᱮ ᱥᱟᱱᱛᱟᱲ ᱢᱮᱱᱟᱜ ᱞᱮᱭᱟ, ᱛᱤᱱᱟᱹᱜ ᱦᱚᱲ ᱯᱮ ᱵᱟᱲᱟᱭᱟ? ᱟᱨ ᱵᱟᱹᱠᱤ ᱠᱚᱫᱚ ᱵᱟᱯᱮ ᱵᱟᱲᱟᱭᱟ? ᱡᱟᱭᱦᱳᱠ, ᱵᱟᱝᱞᱟ ᱫᱤᱥᱚᱢ ᱨᱮ 4.5 ᱞᱟᱠᱷ ᱠᱷᱚᱱ 5 ᱞᱟᱠᱷ ᱢᱚᱫᱽᱫᱷᱮ ᱨᱮ ᱥᱟᱱᱛᱟᱲ ᱢᱮᱱᱟᱜ ᱞᱮᱭᱟ᱾ ᱵᱟᱝᱞᱟ ᱫᱤᱥᱚᱢ ᱨᱮᱱᱟᱜ ᱢᱩᱞ ᱡᱮᱞᱟ ᱨᱟᱡᱽᱥᱟᱦᱤ, ᱫᱤᱱᱟᱡᱽᱯᱩᱨ, ᱡᱚᱭᱯᱩᱨᱦᱟᱴ, ᱱᱚᱣᱜᱟ, ᱪᱟᱸᱯᱟᱤᱱᱚᱵᱟᱵᱜᱚᱸᱡᱽ, ᱚᱱᱠᱟᱱ 30 ᱛᱷᱮᱠᱮ 35ᱴᱤ ᱡᱮᱞᱟ ᱨᱮ ᱥᱟᱱᱛᱟᱲ ᱢᱮᱱᱟᱜ ᱠᱚᱣᱟ᱾ ᱚᱱᱟ ᱠᱚᱫᱚ ᱠᱚᱢ ᱧᱚᱜ ᱟᱨ ᱟᱞᱮ ᱫᱚ ᱥᱟᱸᱜᱮ ᱧᱚᱜ ᱜᱮᱞᱮ ᱨᱟᱡᱽᱥᱟᱦᱤ ᱟᱨ ᱫᱤᱱᱟᱡᱽᱯᱩᱨ ᱨᱮᱫᱚ᱾ ᱵᱟᱨᱭᱟ ᱰᱤᱵᱷᱤᱥᱚᱱᱟᱞ ᱠᱚ ᱥᱟᱵᱟ, ᱚᱱᱟ ᱫᱚ ᱨᱟᱡᱽᱥᱟᱦᱤ ᱰᱤᱵᱷᱤᱥᱚᱱᱟᱞ ᱮᱵᱚᱝ ᱨᱚᱝᱯᱩᱨ ᱰᱤᱵᱷᱤᱥᱚᱱᱟᱞ᱾ ᱥᱟᱱᱛᱟᱲ ᱪᱤᱠᱟᱹᱛᱮ ᱵᱟᱝᱞᱟ ᱫᱤᱥᱚᱢ ᱠᱚ ᱪᱟᱞᱟᱣ ᱞᱮᱱᱟ? 1947 ᱥᱟᱞ ᱨᱮ ᱡᱚᱠᱷᱚᱱ ᱫᱤᱥᱚᱢ ᱵᱤᱵᱷᱟᱜᱽᱛᱚᱭᱮᱱᱟ, ᱯᱟᱠᱤᱥᱛᱟᱱ ᱟᱨ ᱦᱤᱱᱫᱩᱥᱛᱟᱱ ᱟᱨ ᱯᱟᱠᱤᱥᱛᱟᱱ, ᱛᱚᱠᱷᱚᱱ ᱜᱮ ᱟᱞᱮ ᱫᱚ ᱵᱟᱝᱞᱟ ᱫᱤᱥᱚᱢ ᱛᱚᱠᱷᱚᱱ ᱠᱚ ᱵᱷᱮᱜᱟᱨ ᱠᱮᱫ ᱞᱮᱭᱟ, ᱯᱟᱠᱤᱥᱛᱟᱱ ᱥᱮᱫ ᱮᱱᱟ ᱟᱞᱮ ᱫᱚ᱾ ᱛᱟᱭᱚᱢ ᱫᱟᱨᱟᱢ 1971 ᱥᱟᱞ ᱨᱮ ᱟᱞᱮ ᱵᱟᱝᱞᱟ ᱫᱤᱥᱚᱢ ᱨᱮᱱ ᱥᱟᱱᱛᱟᱲ ᱠᱚᱫᱚ ᱯᱟᱠᱤᱥᱛᱟᱱ ᱥᱟᱛᱮ ᱫᱤᱥᱚᱢ ᱵᱷᱟᱜᱽ ᱠᱟᱛᱮ ᱟᱞᱮ ᱫᱚᱞᱮ ᱵᱟᱝᱞᱟᱫᱮᱥ ᱥᱮᱫ ᱠᱚ ᱮᱢᱟᱜ ᱞᱮᱭᱟ᱾ ᱟᱞᱮ ᱫᱚ ᱯᱟᱹᱦᱤᱞ ᱫᱚ ᱵᱟᱝᱞᱟ ᱫᱤᱥᱚᱢ ᱨᱮᱱ ᱚᱠᱚᱭ ᱠᱚ ᱪᱟᱞᱟᱣ ᱟᱠᱟᱱ, ᱩᱱᱠᱩ ᱫᱚ ᱡᱚᱛᱚ ᱢᱤᱫ ᱜᱮᱵᱚᱱ ᱛᱟᱦᱮᱸ ᱠᱟᱱᱟ, ᱢᱤᱫ ᱦᱩᱫᱟᱹ ᱨᱮᱱ ᱦᱚᱲ ᱠᱟᱱᱟ ᱵᱚᱱ᱾ ᱵᱟᱝᱞᱟ ᱫᱤᱥᱚᱢ ᱨᱮᱱ ᱟᱵᱚ ᱚᱠᱚᱭ ᱥᱟᱱᱛᱟᱲ ᱠᱚ ᱡᱚᱛᱚ ᱦᱚᱲ ᱵᱚᱱ ᱨᱮᱸᱜᱮᱡ ᱜᱮᱭᱟ, ᱵᱟᱝᱞᱟ ᱫᱤᱥᱚᱢ ᱫᱚ ᱵᱟᱹᱧ ᱢᱮᱱᱟ, ᱥᱟᱱᱛᱟᱲ ᱠᱚᱫᱚ ᱵᱚᱱ ᱨᱮᱸᱜᱮᱡ ᱜᱮᱭᱟ, ᱚᱱᱠᱟ ᱜᱮᱞᱤᱧ ᱵᱮᱠᱠᱷᱟᱭᱟ᱾ ᱮᱵᱚᱝ ᱠᱤᱥᱟᱹᱬ ᱦᱚᱸᱵᱚᱱ ᱠᱤᱥᱟᱹᱬ ᱜᱮᱭᱟ, ᱵᱟᱵᱚ ᱠᱤᱥᱟᱹᱬᱟ ᱮᱢᱚᱱ ᱫᱚ ᱵᱟᱝ, ᱟᱭᱢᱟ ᱢᱮᱱᱟᱜ ᱛᱟᱵᱚᱱᱟ, ᱠᱤᱱᱛᱩ ᱟᱵᱚ ᱫᱚᱵᱚᱱ ᱵᱟᱵᱚ ᱫᱚᱦᱚ ᱫᱟᱲᱮ ᱠᱟᱫᱟ ᱮᱵᱚᱝ ᱱᱟᱞᱦᱟ ᱵᱚᱱ ᱵᱩᱡᱷᱟᱹᱣᱟ, ᱠᱟᱹᱢᱤ ᱵᱚᱱ ᱵᱩᱡᱷᱟᱹᱣᱟ᱾ ᱠᱟᱹᱢᱤ ᱡᱚᱠᱷᱚᱱ ᱵᱚᱱ ᱵᱩᱡᱷᱟᱹᱣᱟ, ᱢᱤᱫ ᱡᱟᱭᱜᱟ ᱚᱲᱟᱜ ᱨᱮᱫᱚ ᱵᱟᱵᱚ ᱛᱟᱦᱮᱸ ᱛᱷᱤᱨᱚᱜᱼᱟ᱾ ᱟᱵᱚ ᱫᱚ ᱠᱟᱹᱢᱤ ᱦᱚᱲ ᱠᱟᱱᱟ ᱵᱚᱱ ᱛᱚ, ᱚᱱᱟ ᱠᱷᱟᱹᱛᱤᱨ ᱛᱮ ᱢᱤᱫ ᱡᱟᱭᱜᱟ ᱨᱮ ᱵᱟᱝ ᱛᱟᱦᱮᱸ ᱠᱟᱛᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱵᱚᱱ ᱪᱟᱞᱟᱜᱼᱟ ᱠᱟᱹᱢᱤ ᱠᱷᱟᱹᱛᱤᱨ ᱛᱮ᱾ ᱟᱫᱚ ᱢᱤᱫ ᱡᱟᱭᱜᱟ ᱨᱮ ᱫᱚ ᱚᱱᱟ ᱱᱚᱝᱠᱟ ᱜᱤᱧ ᱵᱮᱠᱠᱷᱟᱭᱟ ᱡᱮ ᱟᱵᱚ ᱱᱚᱜᱼᱚᱭ ᱡᱮᱢᱚᱱ ᱡᱷᱟᱲᱠᱷᱚᱸᱰ ᱠᱷᱚᱡ ᱩᱲᱤᱥᱥᱟ, ᱩᱲᱤᱥᱥᱟ ᱠᱷᱚᱡ ᱵᱟᱝᱞᱟ, ᱵᱟᱝᱞᱟ ᱫᱚ ᱪᱮᱫᱟᱜ ᱦᱩᱭᱱᱟ? ᱵᱚᱝᱜᱚ ᱠᱷᱚᱡ ᱵᱟᱝᱞᱟ ᱫᱚ ᱵᱟᱝ ᱦᱩᱭ ᱠᱟᱱᱟ᱾ ᱤᱧ ᱡᱮᱴᱟ ᱜᱚᱵᱮᱥᱚᱠ ᱦᱤᱥᱟᱹᱵ ᱤᱧ ᱪᱤᱱᱛᱟᱹᱭᱟ, ᱵᱚᱝᱜᱚ ᱠᱷᱚᱡ ᱵᱟᱝᱞᱟ ᱫᱚ ᱵᱟᱝ ᱠᱟᱱᱟ, ᱵᱟᱝᱞᱟ ᱠᱷᱚᱡ ᱜᱮ ᱵᱟᱝᱞᱟ ᱫᱚ ᱦᱩᱭ ᱠᱟᱱᱟ᱾ ᱵᱟᱝ ᱢᱟᱱᱮ ᱵᱟᱝ ᱟᱨ ᱞᱟ ᱢᱟᱱᱮ ᱠᱷᱚᱱᱚᱱ ᱠᱚᱨᱟ᱾ ᱱᱤᱭᱟᱹ ᱟᱵᱚᱣᱟᱜ ᱡᱟᱦᱟᱸ ᱥᱟᱛᱟᱢ ᱛᱟᱞᱟᱛᱮ ᱱᱤᱭᱟᱹ ᱡᱟᱦᱟᱸ ᱫᱚ ᱚᱱᱛᱚᱨᱨᱟᱥᱴᱨᱤᱭᱚ ᱞᱮᱠᱟᱛᱮ ᱱᱤᱭᱟᱹ ᱥᱟᱡᱟᱣ ᱥᱟᱯᱲᱟᱣ ᱟᱠᱟᱱ ᱟᱞᱮ ᱱᱮᱯᱟᱞ ᱫᱤᱥᱚᱢ ᱵᱟᱵᱚᱫ ᱛᱮᱜᱮ ᱢᱤᱫ ᱵᱟᱨ ᱠᱟᱛᱷᱟᱧ ᱞᱟᱹᱭ ᱵᱚᱱᱟ᱾ ᱱᱮᱯᱟᱞ ᱨᱮ ᱟᱵᱚ ᱥᱟᱱᱛᱷᱟᱞᱤ ᱠᱚ 2011 ᱨᱮᱱᱟᱜ ᱥᱮᱱᱥᱟᱥ ᱞᱮᱠᱟᱛᱮ ᱨᱟᱥᱴᱨᱤᱭᱚ ᱡᱚᱱᱚᱜᱚᱬᱚᱱᱟ ᱚᱱᱩᱥᱟᱨ ᱛᱮ 51,735 ᱡᱚᱱᱚᱥᱚᱝᱠᱷᱟ ᱢᱮᱱᱟᱜᱼᱟ᱾ ᱱᱤᱛᱟᱜ 2022 ᱨᱮᱱᱟᱜ ᱮᱠᱩᱨᱮᱴ ᱰᱟᱴᱟ ᱫᱚ ᱵᱟᱝ ᱦᱮᱡ ᱠᱟᱱᱟ, ᱩᱥᱟᱹᱨᱟ ᱛᱮᱜᱮ ᱦᱤᱡᱩᱜᱼᱟ᱾ ᱚᱱᱟᱨᱮ ᱯᱮᱭᱟ ᱰᱤᱥᱴᱨᱤᱠᱴ ᱨᱮ ᱢᱮᱱᱟᱜ ᱵᱚᱱᱟ, ᱡᱷᱟᱯᱟ, ᱢᱚᱨᱚᱝ, ᱥᱩᱱᱥᱟᱹᱨᱤ ᱟᱨ ᱱᱟᱞᱦᱟ ᱛᱩᱢᱟᱹᱞ ᱠᱟᱹᱢᱤ ᱤᱭᱟᱹᱛᱮ ᱱᱮᱯᱟᱞ ᱨᱮᱱᱟᱜ ᱟᱭᱢᱟ ᱟᱭᱢᱟ ᱡᱟᱭᱜᱟ ᱨᱮ, ᱠᱟᱴᱷᱢᱟᱱᱰᱩ, ᱚᱱᱠᱟᱜᱮ ᱥᱚᱯᱛᱚᱨᱤ, ᱪᱤᱛᱣᱚᱱ, ᱡᱮᱢᱚᱱ ᱴᱩᱨᱤᱡᱚᱢ ᱮᱨᱤᱭᱟ ᱠᱚᱯᱮ ᱟᱸᱡᱚᱢ ᱠᱟᱜᱼᱟ, ᱚᱠᱚᱭ ᱫᱚ ᱯᱳᱠᱷᱟᱨᱟ ᱠᱚᱨᱮ, ᱚᱠᱚᱭ ᱫᱚ ᱵᱩᱨᱩ ᱱᱟᱠᱷᱟ ᱤᱞᱟᱢ ᱥᱮᱫ ᱠᱚ ᱛᱟᱦᱮᱱ ᱠᱟᱱᱟ, ᱢᱤᱫ ᱚᱲᱟᱜ ᱵᱟᱨ ᱚᱲᱟᱜ, ᱚᱱᱠᱟᱜᱮ ᱯᱟᱥᱱᱟᱣ ᱠᱟᱛᱮ ᱠᱚ ᱛᱟᱦᱮᱱ ᱠᱟᱱ ᱛᱟᱵᱚᱱᱟ᱾ ᱟᱨ ᱱᱤᱛᱟᱜ ᱚᱸᱰᱮᱱᱟᱜ ᱯᱟᱹᱨᱥᱤ ᱫᱚ ᱚᱸᱰᱮᱱᱟᱜ ᱱᱤᱛ ᱴᱷᱤᱠ ᱚᱵᱚᱥᱛᱷᱟ ᱨᱮᱜᱮ ᱢᱮᱱᱟᱜᱼᱟ᱾ ᱡᱮᱢᱚᱱ ᱱᱚᱰᱮ ᱪᱮᱫ ᱞᱮᱠᱟ ᱵᱚᱱ ᱨᱚᱲ ᱮᱫᱟ, ᱚᱱᱠᱟ ᱜᱮ ᱫᱷᱟᱨᱟ ᱢᱤᱞᱟᱹᱜ ᱠᱟᱱ ᱛᱟᱵᱚᱱᱟ᱾ ᱚᱸᱰᱮ ᱫᱚ ᱱᱟᱥᱮᱭᱟᱜ ᱟᱵᱚ ᱱᱮᱯᱟᱞᱤ ᱢᱮᱥᱟ ᱵᱩᱡᱷᱟᱹᱜ ᱠᱟᱱᱟ, ᱵᱩᱡᱷᱟᱹᱜᱼᱟ᱾ ᱟᱯᱮ ᱱᱚᱰᱮ ᱵᱟᱝᱜᱟᱞᱤ ᱯᱮ ᱢᱮᱥᱟ ᱧᱚᱜᱼᱟ, ᱡᱮᱥᱮ ᱩᱲᱤᱭᱟᱹ ᱨᱮ ᱩᱲᱤᱭᱟᱹ ᱯᱮ ᱢᱮᱥᱟ ᱧᱚᱜ ᱠᱟᱱᱟ, ᱚᱱᱠᱟ ᱜᱮ ᱱᱟᱥᱮᱭᱟᱜ ᱵᱷᱟᱥᱟ ᱨᱮᱱᱟᱜ ᱯᱨᱚᱵᱷᱟᱵᱽ ᱚᱸᱰᱮ ᱢᱮᱱᱟᱜᱼᱟ᱾ ᱟᱨ ᱰᱷᱮᱨ ᱞᱮᱠᱟ ᱚᱸᱰᱮ ᱫᱚ ᱟᱞᱮ ᱱᱮᱯᱟᱞᱤ ᱥᱟᱶᱛᱮ ᱢᱮᱥᱟ ᱠᱟᱛᱮ ᱞᱮ ᱛᱟᱦᱮᱱ ᱠᱟᱱ ᱛᱟᱦᱮᱸ, ᱰᱷᱮᱨ ᱱᱮᱯᱟᱞᱤ ᱠᱚᱣᱟᱜ ᱵᱷᱟᱥᱟ ᱟᱹᱰᱤ ᱟᱸᱴ ᱢᱮᱥᱟ ᱨᱚᱲᱚᱜ ᱠᱟᱱ ᱛᱟᱞᱮᱭᱟ ᱟᱞᱮᱭᱟᱜ᱾ ᱟᱹᱰᱤ ᱫᱚ ᱵᱟᱝ, ᱞᱚᱜᱽᱵᱷᱚᱜᱽ 10%, 25% ᱫᱚ ᱢᱮᱥᱟ ᱚᱞᱚᱜ ᱠᱟᱱᱟ, ᱨᱚᱲᱚᱜ ᱠᱟᱱᱟ᱾ ᱟᱨ ᱚᱸᱰᱮ ᱫᱚ ᱰᱷᱮᱨ ᱦᱟᱸᱰᱮ ᱱᱟᱰᱮ ᱞᱮ ᱛᱟᱦᱮᱱ ᱠᱟᱱᱟ᱾ ᱨᱟᱹᱥᱤ ᱟᱹᱛᱩ ᱟᱹᱰᱤ ᱠᱚᱢ ᱜᱮ ᱢᱮᱱᱟᱜᱼᱟ ᱟᱞᱮ ᱡᱷᱟᱯᱟ ᱰᱤᱥᱴᱨᱤᱠᱴ ᱨᱮᱫᱚ᱾ ᱟᱞᱮ ᱚᱱᱠᱟ 8, 9, 10 ᱚᱲᱟᱜ, ᱚᱱᱠᱟ ᱜᱮ 11, 12 ᱚᱲᱟᱜ, ᱚᱱᱠᱟ ᱤᱱᱟᱹ ᱛᱟᱭᱚᱢ ᱚᱱᱠᱟ 20 ᱚᱲᱟᱜ, ᱤᱱᱟᱹ ᱠᱷᱚᱱ ᱠᱚᱢ ᱜᱮ ᱛᱟᱦᱮᱱ ᱠᱟᱱ ᱛᱟᱞᱮᱭᱟ᱾ ᱟᱞᱮ ᱢᱚᱨᱚᱝ ᱰᱤᱥᱴᱨᱤᱠᱴ ᱫᱚ ᱤᱱᱟᱹᱜ ᱫᱷᱟᱹᱨᱤᱡ ᱛᱟᱦᱮᱱ ᱠᱟᱱᱟ᱾ ᱢᱮᱱᱠᱷᱟᱱ ᱟᱞᱮ ᱢᱤᱫ ᱵᱟᱨ ᱚᱲᱟᱜ ᱱᱩᱠᱩ ᱱᱮᱯᱟᱞᱤ ᱢᱮᱥᱟ ᱥᱟᱶ ᱛᱮᱜᱮ, ᱩᱱᱠᱩ ᱥᱟᱶ ᱛᱮᱜᱮ ᱰᱷᱮᱨ ᱜᱟᱛᱮ, ᱩᱱᱠᱩ ᱥᱟᱶ ᱛᱮᱜᱮ ᱰᱷᱮᱨ ᱠᱚᱞᱮᱡᱽ ᱯᱟᱲᱦᱟᱣ, ᱩᱱᱠᱩ ᱥᱟᱶ ᱛᱮᱜᱮ ᱥᱠᱩᱞ ᱯᱟᱲᱦᱟᱣ ᱠᱷᱟᱹᱛᱤᱨ ᱛᱮ ᱩᱱᱠᱩᱣᱟᱜ ᱯᱨᱚᱵᱷᱟᱵᱽ ᱱᱟᱥᱮ ᱧᱮᱞᱚᱜ ᱠᱟᱱᱟ ᱟᱞᱮ ᱱᱮᱯᱟᱞ ᱨᱮ ᱱᱤᱛᱟᱜ ᱯᱚᱨᱤᱯᱨᱮᱠᱥᱚ ᱨᱮ᱾ ᱚᱱᱠᱟᱜᱮ ᱞᱤᱴᱟᱨᱮᱪᱟᱨ ᱪᱮᱛᱟᱱ ᱨᱮ ᱜᱟᱞᱢᱟᱨᱟᱣ ᱞᱮᱠᱷᱟᱡ ᱮᱱᱮᱜᱮ ᱱᱤᱛ ᱫᱚ ᱟᱞᱮ ᱵᱚᱨᱠᱷᱚᱨ ᱞᱮ ᱨᱟᱠᱟᱵᱚᱜ ᱠᱟᱱᱟ ᱵᱟᱹᱭ ᱵᱟᱹᱭ᱾ ᱱᱚᱜᱼᱚᱭ ᱟᱞᱮ ᱠᱚᱞᱮ ᱯᱟᱲᱦᱟᱜ ᱠᱟᱱᱟ ᱯᱟᱹᱴᱷᱩᱣᱟᱹ ᱠᱚ, ᱚᱸᱰᱮ ᱱᱮᱯᱟᱞᱤ ᱢᱤᱰᱤᱭᱟᱢ, ᱤᱝᱞᱤᱥ ᱢᱤᱰᱤᱭᱟᱢ, ᱚᱸᱰᱮᱱᱟᱜ ᱡᱮᱢᱚᱱ ᱱᱚᱱᱛᱮ ᱞᱮᱠᱟᱜᱮ ᱠᱚᱢᱟᱨᱥ, ᱢᱮᱱᱮᱡᱽᱢᱮᱱᱴ, ᱟᱨᱴᱥ, ᱥᱟᱭᱮᱱᱥ, ᱟᱨ ᱚᱱᱠᱟᱜᱮ ᱯᱟᱲᱦᱟᱣ ᱠᱟᱛᱮ ᱟᱠᱚᱣᱟᱜ ᱰᱚᱠᱴᱚᱨ ᱠᱚ ᱯᱟᱲᱦᱟᱜ ᱠᱟᱱᱟ, ᱚᱠᱚᱭ ᱫᱚ ᱥᱚᱨᱠᱟᱨᱤ ᱪᱟᱹᱠᱨᱤ ᱨᱮᱠᱚ ᱪᱟᱞᱟᱜ ᱠᱟᱱᱟ᱾ ᱟᱨ ᱥᱟᱶ ᱥᱟᱶᱛᱮ ᱚᱞ ᱵᱮᱞ ᱨᱮᱫᱚ ᱵᱚᱨᱠᱷᱚᱨ ᱜᱮᱞᱮ ᱨᱟᱠᱟᱵ ᱠᱟᱱᱟ᱾ ᱱᱚᱜᱼᱚᱭ ᱟᱞᱮ ᱜᱮ ᱵᱚᱨᱠᱷᱚᱨ ᱦᱚᱸ ᱥᱟᱱᱛᱷᱟᱞᱤ ᱯᱟᱛᱷᱟᱢ ᱠᱚᱞᱮ ᱮᱦᱚᱵ ᱠᱟᱜᱼᱟ ᱱᱤᱛ ᱦᱟᱸᱜ ᱵᱟᱹᱭ ᱵᱟᱹᱭᱛᱮ᱾ ᱟᱨ ᱵᱟᱹᱭ ᱵᱟᱹᱭᱛᱮ ᱱᱚᱜᱼᱚᱭ ᱪᱟᱞᱟᱣᱮᱱ ᱞᱟᱦᱟ ᱜᱮ ᱯᱷᱮᱵᱽᱨᱩᱣᱟᱨᱤ 11-12 ᱛᱟᱹᱨᱤᱠᱷ ᱨᱮ ᱱᱚᱜᱼᱚᱭ ᱤᱱᱴᱟᱨᱱᱮᱥᱱᱟᱞ 2 ᱢᱟᱦᱟ ᱨᱮᱱᱟᱜ ᱱᱚᱰᱮ ᱥᱮᱢᱤᱱᱟᱨ ᱦᱚᱸ ᱦᱩᱭ ᱦᱚᱪᱚ ᱞᱮᱱᱟ᱾ ᱚᱱᱟᱛᱮ ᱟᱹᱰᱤ ᱩᱥᱠᱟᱹᱣ, ᱡᱟᱦᱟᱸ ᱯᱨᱮᱨᱚᱱᱟ ᱞᱮ ᱧᱟᱢ ᱠᱟᱜᱼᱟ, ᱢᱤᱫᱴᱮᱡ ᱩᱥᱠᱩᱨ ᱞᱮ ᱧᱟᱢ ᱠᱟᱜᱼᱟ᱾ ᱟᱵᱚᱨᱮᱱ ᱜᱚᱢᱠᱮ ᱛᱟᱠᱚ, ᱢᱟᱱᱚᱛ ᱜᱚᱢᱠᱮ ᱛᱟᱠᱚ ᱱᱚᱰᱮ ᱦᱚᱸ ᱢᱮᱱᱟᱜ ᱠᱚᱜᱮᱭᱟ᱾ ᱟᱨ ᱚᱱᱟ ᱵᱟᱵᱚᱫ ᱛᱮ ᱞᱤᱴᱟᱨᱮᱪᱟᱨ ᱦᱚᱸ ᱱᱟᱥᱮᱭᱟᱜ ᱟᱞᱮ ᱵᱟᱹᱭ ᱵᱟᱹᱭ ᱛᱮᱞᱮ ᱨᱟᱠᱟᱵ ᱤᱫᱤᱭᱮᱫᱟ᱾ ᱚᱱᱟ ᱛᱟᱭᱚᱢ ᱠᱟᱞᱪᱟᱨ ᱟᱨ ᱴᱨᱮᱰᱤᱥᱚᱱᱟᱞ ᱪᱮᱛᱟᱱ ᱨᱮᱫᱚ, ᱠᱟᱞᱪᱟᱨ ᱦᱚᱸ ᱟᱵᱚ ᱱᱚᱰᱮ ᱪᱮᱫ ᱞᱮᱠᱟ